ᱛᱮᱦᱮᱧ ᱟᱵᱚᱨᱮᱱ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱠᱚ ᱚᱞᱚᱜ ᱯᱟᱲᱦᱟᱜ ᱠᱟᱱ ᱛᱟᱵᱚᱱᱟ, ᱢᱮᱱᱠᱷᱟᱱ ᱢᱟᱹᱭ ᱵᱟᱹᱵᱩ ᱛᱟᱠᱚ, ᱢᱤᱫ ᱫᱷᱟᱣ ᱟᱵᱚ ᱩᱭᱦᱟᱹᱨ ᱞᱟᱹᱠᱛᱤ ᱠᱟᱱ ᱛᱟᱵᱚᱱᱟ᱾ ᱟᱵᱚᱨᱮᱱ ᱟᱭᱳ ᱵᱟᱵᱟ ᱛᱟᱠᱚ ᱟᱵᱚ ᱚᱞᱚᱜ ᱯᱟᱲᱦᱟᱜ ᱠᱟᱹᱢᱤ ᱨᱮᱠᱚ ᱪᱟᱪᱳ ᱟᱠᱟᱫ ᱵᱚᱱᱟ᱾ ᱚᱱᱟ ᱞᱟᱹᱜᱤᱫ ᱛᱮ ᱟᱭᱳ ᱵᱟᱵᱟ ᱟᱠᱚᱣᱟᱜ ᱟᱹᱰᱤ ᱢᱟᱨᱟᱝ ᱠᱩᱠᱢᱩ ᱢᱮᱱᱟᱜ ᱟᱱ ᱛᱟᱠᱚᱣᱟ᱾ ᱟᱠᱚᱣᱟᱜ ᱚᱱᱛᱚᱨ ᱨᱮ ᱵᱟᱝ ᱵᱚᱱ ᱵᱚᱞᱚ ᱟᱠᱟᱱ ᱛᱮ ᱟᱵᱚ ᱱᱤᱛ ᱵᱟᱝ ᱵᱚᱱ ᱵᱩᱡᱷᱟᱹᱣ ᱫᱟᱲᱮᱭᱟᱜ ᱠᱟᱱᱟ᱾ ᱢᱮᱱᱠᱷᱟᱱ ᱟᱵᱚ ᱦᱚᱸ ᱡᱚᱠᱷᱚᱱ ᱵᱚᱱ ᱟᱭᱳ ᱵᱟᱵᱟᱜᱼᱟ, ᱩᱱ ᱫᱚ ᱛᱮᱦᱮᱧᱟᱜ ᱛᱮᱛᱮᱫ ᱵᱚᱱ ᱟᱹᱭᱠᱟᱹᱣ ᱧᱟᱢ ᱫᱟᱲᱮᱭᱟᱜᱼᱟ᱾ ᱱᱚᱣᱟ ᱨᱮᱱᱟᱜ ᱫᱚ ᱪᱮᱫ ᱦᱤᱲᱤᱡ ᱜᱮ ᱵᱟᱹᱱᱩᱜᱼᱟ᱾ ᱜᱟᱛᱮ ᱩᱨᱟᱹᱞ ᱛᱮ ᱩᱠᱩ ᱪᱩᱠᱩ ᱥᱮ ᱥᱚᱫᱚᱨ ᱥᱟᱢᱟᱝ ᱦᱚᱸ ᱯᱟᱛᱟ ᱚᱨᱠᱮᱥᱴᱨᱟ ᱵᱚᱱ ᱫᱟᱬᱟᱱ ᱠᱟᱱᱟ᱾ ᱱᱚᱰᱮ ᱫᱟᱬᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱟᱢᱟᱜ ᱠᱟᱹᱢᱤ ᱴᱷᱤᱠ ᱴᱷᱟᱠ ᱫᱚᱦᱚ ᱠᱟᱛᱮᱢ ᱫᱟᱬᱟ ᱞᱮᱠᱷᱟᱱ ᱜᱮ ᱥᱟᱱᱟᱢᱟᱜ ᱱᱟᱯᱟᱭ ᱜᱮᱭᱟ᱾ ᱢᱮᱱᱠᱷᱟᱱ ᱟᱵᱚ ᱵᱟᱝ ᱵᱚᱱ ᱵᱩᱡᱷᱟᱹᱣ ᱫᱟᱲᱮᱭᱟᱜ ᱠᱟᱱᱟ, ᱟᱵᱚ ᱞᱟᱹᱜᱤᱫ ᱛᱮᱦᱚᱸ ᱟᱞᱟᱜᱽ ᱢᱤᱫᱴᱟᱝ ᱚᱠᱛᱚ ᱢᱮᱱᱟᱜ ᱜᱮᱭᱟ᱾ ᱟᱵᱚ ᱡᱚᱠᱷᱚᱱ ᱚᱞᱚᱜ ᱯᱟᱲᱦᱟᱣ ᱠᱟᱛᱮ ᱵᱚᱱ ᱦᱟᱨᱟ ᱵᱩᱨᱩᱜᱼᱟ, ᱩᱱ ᱫᱚ ᱟᱭᱳ ᱵᱟᱵᱟ ᱟᱵᱚ ᱢᱟᱱᱟᱣ ᱵᱟᱪᱚᱠ ᱞᱟᱹᱜᱤᱫ ᱛᱮ ᱵᱟᱝ ᱠᱚ ᱡᱟᱸᱜᱮ ᱫᱟᱨᱟᱢᱚᱜᱼᱟ᱾ ᱚᱠᱚᱭ ᱪᱚᱠᱚ ᱢᱮᱱ ᱞᱮᱫᱟ, "ᱚᱞᱚᱜ ᱡᱤᱭᱚᱱ ᱜᱮ ᱥᱚᱨᱮᱥ ᱡᱤᱭᱚᱱ᱾" ᱠᱟᱛᱷᱟ ᱫᱚ ᱮᱠᱟᱞ ᱥᱟᱹᱨᱤᱭᱟᱜ ᱠᱟᱱ ᱜᱮᱭᱟ᱾ ᱚᱞᱚᱜ ᱡᱤᱭᱚᱱ ᱨᱮ ᱡᱟᱦᱟᱸ ᱨᱟᱹᱥᱠᱟᱹ ᱢᱮᱱᱟᱜᱼᱟ, ᱚᱱᱠᱟᱱ ᱟᱨᱦᱚᱸ ᱚᱠᱟ ᱡᱤᱭᱚᱱ ᱵᱟᱹᱱᱩᱜᱼᱟ, ᱟᱢ ᱨᱟᱹᱥᱠᱟᱹᱢ ᱧᱟᱢᱟ ᱟᱨ ᱨᱟᱹᱥᱠᱟᱹ ᱨᱮᱢ ᱛᱟᱦᱮᱸ ᱫᱟᱲᱮᱭᱟᱜᱼᱟ᱾ ᱦᱳᱭ ᱵᱚᱭᱦᱟ, ᱚᱞᱚᱜ ᱯᱟᱲᱦᱟᱜ ᱡᱤᱭᱚᱱ ᱨᱮᱜᱮ ᱜᱟᱛᱮ ᱫᱚ, ᱟᱨ ᱩᱱ ᱚᱠᱛᱚ ᱨᱮᱜᱮ ᱫᱤᱥ ᱦᱩᱫᱤᱥ ᱛᱮᱢ ᱠᱷᱟᱴᱚ ᱞᱮᱱᱠᱷᱟᱱ ᱟᱢᱟᱝ ᱚᱠᱟ ᱡᱤᱭᱚᱱ ᱦᱚᱸ ᱥᱩᱠ ᱛᱮ ᱵᱟᱢ ᱠᱷᱟᱸᱰᱟᱣ ᱯᱩᱨᱟᱹᱣ ᱫᱟᱲᱮᱭᱟᱜᱼᱟ᱾ ᱜᱟᱛᱮ ᱩᱨᱩᱢ ᱛᱮ ᱱᱟᱥᱮᱱᱟᱜ ᱮᱢ ᱮᱛᱚᱢ ᱞᱮᱠᱷᱟᱱ ᱵᱟᱱ ᱜᱟᱰᱟ ᱫᱟᱜ ᱛᱮᱢ ᱵᱚᱦᱮᱞ ᱪᱟᱞᱟᱜᱼᱟ, ᱟᱢ ᱦᱚᱸ ᱵᱟᱢ ᱟᱹᱭᱠᱟᱹᱣ ᱧᱟᱢ ᱫᱟᱲᱮᱭᱟᱜᱼᱟ᱾ ᱛᱮᱦᱮᱧ ᱯᱟᱨᱚᱢ ᱟᱠᱟᱱ ᱚᱠᱛᱚ ᱡᱮᱞᱮᱠᱟ ᱵᱟᱝ ᱨᱩᱣᱟᱹᱲᱟ, ᱚᱱᱟᱛᱮ ᱯᱟᱨᱚᱢ ᱟᱠᱟᱱ ᱠᱟᱛᱷᱟ ᱠᱚ ᱩᱭᱦᱟᱹᱨ ᱠᱟᱛᱮ ᱟᱞᱚᱢ ᱫᱩᱠᱚᱜᱼᱟ᱾ ᱥᱤᱠᱷᱱᱟᱹᱛᱚᱜ ᱢᱮ, ᱟᱨ ᱥᱤᱠᱷᱱᱟᱹᱛ ᱜᱮ ᱢᱟᱹᱱᱢᱤᱭᱟᱜ ᱥᱩᱞᱩᱠᱮ ᱵᱚᱨᱠᱮᱛᱟ᱾ ᱚᱠᱛᱚ ᱛᱟᱦᱮᱱ ᱨᱮᱜᱮ ᱟᱢᱟᱜ ᱠᱟᱹᱢᱤ ᱫᱚ ᱠᱟᱹᱢᱤ ᱯᱩᱨᱟᱹᱣ ᱢᱮ᱾ ᱧᱮᱞᱟᱢ ᱡᱟᱦᱟᱸ ᱚᱠᱛᱚ ᱨᱮᱱᱟᱜ ᱡᱟᱦᱟᱸ ᱠᱟᱹᱢᱤ ᱠᱟᱱᱟ, ᱚᱱᱟ ᱠᱟᱹᱢᱤ ᱠᱟᱹᱢᱤ ᱯᱩᱨᱟᱹᱣ ᱢᱮ᱾ ᱚᱱᱟ ᱨᱮᱱᱟᱜ ᱥᱩᱞᱩᱠ ᱜᱚᱱᱚᱝ ᱫᱚ ᱟᱹᱰᱤ ᱠᱷᱟᱱ ᱟᱹᱰᱤ ᱜᱮᱭᱟ᱾ ᱛᱮᱦᱮᱧ ᱟᱢ ᱡᱟᱦᱟᱸ ᱥᱳᱥᱟᱞ ᱢᱤᱰᱤᱭᱟ ᱨᱮ ᱮᱱᱜᱮᱡᱽ ᱠᱟᱛᱮ ᱟᱢᱟᱜ ᱠᱟᱹᱢᱤᱢ ᱦᱤᱲᱤᱧ ᱟᱠᱟᱫᱟ, ᱚᱱᱟ ᱟᱢᱟᱜ ᱟᱫᱷᱩᱨᱟ ᱠᱟᱹᱢᱤ ᱦᱟᱯᱮᱱ ᱟᱢ ᱛᱟᱭᱱᱚᱢ ᱛᱮ ᱨᱟᱜ ᱦᱚᱪᱚ ᱢᱮᱭᱟ᱾ ᱛᱮᱦᱮᱧ ᱡᱟᱦᱟᱸᱭ ᱥᱟᱶ ᱯᱷᱳᱱ ᱛᱮ ᱨᱚᱯᱚᱲ ᱠᱷᱟᱹᱛᱤᱨ ᱟᱢᱟᱜ ᱠᱟᱹᱢᱤ ᱵᱟᱢ ᱩᱭᱦᱟᱹᱨ ᱮᱫᱟ, ᱩᱱᱤ ᱜᱮ ᱛᱟᱭᱱᱚᱢ ᱛᱮ ᱟᱢ ᱵᱟᱝ ᱮ ᱩᱭᱦᱟᱹᱨ ᱢᱮᱭᱟ᱾ ᱛᱮᱦᱮᱧ ᱡᱟᱦᱟᱸ ᱢᱟᱨᱟᱝ ᱦᱚᱲᱟᱜ ᱠᱟᱛᱷᱟ ᱥᱟᱭᱜᱟᱫ ᱜᱮ ᱟᱸᱡᱚᱢᱚᱜ ᱠᱟᱱᱟ, ᱚᱱᱟ ᱥᱟᱭᱜᱟᱫ ᱠᱟᱛᱷᱟ ᱜᱮ ᱛᱟᱭᱱᱚᱢ ᱫᱟᱨᱟᱢ ᱩᱭᱦᱟᱹᱨ ᱩᱭᱦᱟᱹᱨ ᱛᱮ ᱚᱠᱛᱚ ᱯᱟᱨᱚᱢᱚᱜᱼᱟ᱾ ᱩᱱᱫᱚᱢ ᱩᱭᱦᱟᱹᱨ ᱧᱟᱢᱟ, ᱜᱩᱱᱟᱱ ᱠᱟᱛᱷᱟ ᱠᱟᱱᱛᱮ ᱩᱱᱟᱹᱜ ᱥᱟᱭᱜᱟᱫ ᱫᱚ ᱟᱸᱡᱚᱢᱚᱜ ᱠᱟᱱ ᱛᱟᱦᱮᱸᱫ᱾ ᱚᱞᱚᱜ ᱯᱟᱲᱦᱟᱣ ᱢᱮᱛᱟᱢ ᱨᱮ ᱞᱟᱡ ᱦᱟᱹᱥᱩ ᱵᱚᱦᱚᱜ ᱦᱟᱹᱥᱩ ᱵᱟᱦᱟᱱᱟᱢ ᱚᱰᱚᱠᱟ, ᱮᱱᱦᱚᱸ ᱟᱭᱳ ᱵᱟᱵᱟᱣᱟᱜ ᱠᱩᱠᱢᱩ ᱯᱩᱨᱟᱹᱣ ᱞᱟᱹᱜᱤᱫ ᱠᱩᱨᱩᱢᱩᱴᱩ ᱵᱟᱢ ᱪᱷᱩᱴᱟᱹᱜ ᱠᱟᱱᱟ᱾ ᱢᱤᱫᱴᱟᱝ ᱠᱟᱛᱷᱟ ᱩᱭᱦᱟᱹᱨ ᱫᱚᱦᱚᱭ ᱢᱮ, ᱟᱭᱳ ᱵᱟᱵᱟ ᱮᱲᱮ ᱠᱟᱛᱮ ᱫᱚ ᱚᱠᱚᱭ ᱦᱚᱸ ᱵᱟᱝ ᱠᱚ ᱥᱮᱬᱟ ᱦᱚᱲ ᱟᱠᱟᱱᱟ᱾ ᱟᱢ ᱡᱩᱫᱤ ᱟᱭᱳ ᱵᱟᱵᱟᱣᱟᱜ ᱠᱩᱠᱢᱩᱢ ᱯᱩᱨᱟᱹᱣ ᱫᱟᱲᱮᱭᱟᱜᱼᱟ, ᱮᱸᱰᱮᱠᱷᱟᱱ ᱟᱢᱟᱜ ᱠᱩᱠᱢᱩ ᱯᱩᱨᱟᱹᱣ ᱫᱚ ᱟᱢᱟᱝ ᱞᱮᱸᱜᱟ ᱛᱤ ᱥᱤᱫ ᱠᱟᱹᱴᱩᱵ ᱨᱮᱱᱟᱜ ᱠᱟᱹᱢᱤ ᱠᱟᱱᱟ ᱢᱮᱱᱛᱮ ᱢᱚᱱᱮ ᱢᱮ᱾ ᱛᱮᱦᱮᱧ ᱡᱟᱦᱟᱸᱭ ᱜᱟᱛᱮ ᱠᱷᱟᱹᱛᱤᱨ ᱟᱢ ᱢᱮᱫ ᱫᱟᱜ ᱮᱢ ᱡᱚᱨᱚᱭᱮᱫᱟ, ᱩᱱᱤ ᱜᱟᱛᱮ ᱫᱚ ᱟᱢᱟᱝ ᱛᱤᱥ ᱦᱚᱸ ᱢᱮᱫ ᱫᱟᱜ ᱵᱟᱭ ᱡᱚᱫ ᱛᱟᱢᱟ᱾ ᱚᱱᱟᱛᱮ ᱤᱧᱟᱹᱜ ᱢᱮᱱ ᱫᱚ, ᱟᱭᱳ ᱵᱟᱵᱟ ᱠᱷᱟᱹᱛᱤᱨ ᱢᱮᱫ ᱫᱟᱜ ᱡᱚᱨᱚᱭ ᱢᱮ, ᱢᱮᱱᱠᱷᱟᱱ ᱡᱟᱦᱟᱸᱭ ᱟᱢᱨᱮᱱ ᱛᱟᱭᱱᱚᱢ ᱫᱟᱨᱟᱢ ᱪᱤᱞᱤ ᱦᱚᱸᱭ ᱵᱟᱝ ᱠᱟᱱᱟ, ᱩᱱᱤ ᱞᱟᱹᱜᱤᱫ ᱛᱮᱫᱚ ᱢᱤᱫ ᱩᱰᱟᱹᱝ ᱢᱮᱫ ᱫᱟᱜ ᱟᱞᱚᱢ ᱡᱚᱨᱚᱭ ᱛᱟᱢᱟ᱾ ᱟᱭᱳ ᱵᱟᱵᱟᱣᱟᱜ ᱛᱷᱩᱢ ᱫᱟᱲᱮ ᱟᱢᱟᱜ ᱦᱚᱲᱢᱚ ᱨᱮ ᱢᱮᱱᱟᱜᱼᱟ, ᱩᱱᱠᱤᱱ ᱨᱮᱱ ᱟᱢ ᱫᱟᱲᱮᱭᱟᱱ ᱦᱚᱲ ᱠᱟᱱᱟᱢ᱾ ᱟᱢᱮᱢ ᱫᱟᱲᱮᱭᱟᱜ ᱜᱮᱭᱟ᱾ ᱟᱨ ᱡᱟᱦᱟᱸᱭ ᱦᱚᱲ ᱟᱢ ᱤᱫᱤ ᱠᱟᱛᱮ ᱦᱟᱡᱟᱨ ᱠᱟᱛᱷᱟ ᱠᱚ ᱢᱮᱱ ᱞᱮᱫᱟ, ᱩᱱᱠᱩᱣᱟᱜ ᱢᱚᱪᱟ ᱦᱚᱸ ᱮᱥᱮᱫ ᱩᱛᱟᱹᱨᱚᱜᱼᱟ᱾ ᱡᱟᱦᱟᱸᱭ ᱟᱢ ᱠᱚ ᱮᱵᱷᱚᱭᱮᱰ ᱞᱮᱫ ᱢᱮᱭᱟ, ᱩᱱᱠᱩ ᱦᱚᱸ ᱟᱢ ᱥᱟᱶ ᱜᱟᱛᱮ ᱞᱟᱹᱜᱤᱫ ᱡᱤᱣᱤ ᱞᱚᱜ ᱛᱟᱠᱚᱣᱟ᱾ ᱡᱟᱦᱟᱸᱭ ᱟᱢ ᱠᱚ ᱨᱚᱲ ᱯᱟᱨᱚᱢ ᱞᱮᱫ ᱢᱮᱭᱟ, ᱩᱱᱠᱩ ᱜᱮ ᱛᱟᱭᱱᱚᱢ ᱛᱮᱫᱚ ᱠᱚ ᱢᱮᱛᱟᱢᱟ, "ᱟᱞᱮ ᱞᱮ ᱵᱟᱰᱟᱭ ᱜᱮ ᱛᱟᱦᱮᱸᱫ ᱢᱤᱫ ᱫᱤᱱ ᱦᱤᱞᱳᱜ ᱟᱢᱮᱢ ᱫᱟᱲᱮᱭᱟᱜᱼᱟ ᱢᱮᱱᱛᱮ᱾" ᱵᱚᱭᱦᱟ, ᱤᱧᱟᱹᱜ ᱥᱤᱵᱤᱞ ᱠᱟᱛᱷᱟ ᱛᱮᱫᱚ ᱟᱢ ᱫᱚ ᱟᱞᱚᱢ ᱵᱩᱞᱟᱹᱜᱼᱟ᱾ ᱤᱧᱟᱹᱜ ᱠᱟᱛᱷᱟ ᱠᱚ ᱵᱩᱜᱤ ᱵᱟᱹᱲᱤᱡ ᱵᱤᱪᱟᱹᱨ ᱠᱟᱛᱮ ᱧᱮᱞ ᱢᱮ, ᱟᱨ ᱟᱢ ᱡᱟᱦᱟᱸ ᱜᱮ ᱱᱟᱯᱟᱭᱮᱢ ᱵᱩᱡᱷᱟᱹᱣᱟ, ᱚᱱᱟ ᱠᱟᱹᱢᱤ ᱨᱮ ᱫᱷᱩᱨᱟᱹᱜ ᱢᱮ᱾ ᱚᱱᱟ ᱠᱟᱹᱢᱤ ᱠᱟᱹᱢᱤ ᱛᱮᱜᱮᱢ ᱟᱹᱭᱠᱟᱹᱣ ᱧᱟᱢ ᱫᱟᱲᱮᱭᱟᱜᱼᱟ ᱚᱠᱟᱴᱟᱜ ᱫᱚ ᱨᱟᱭᱤᱴ ᱟᱨ ᱚᱠᱟᱴᱟᱜ ᱫᱚ ᱨᱚᱝ᱾ ᱩᱱ ᱚᱠᱛᱚ ᱜᱮ ᱟᱢ ᱴᱷᱮᱱ ᱦᱩᱫᱤᱥᱮ ᱦᱤᱡᱩᱜᱼᱟ, ᱟᱨ ᱟᱢ ᱩᱱᱤ ᱦᱩᱫᱤᱥ ᱩᱨᱩᱢᱮ ᱢᱮ᱾ ᱩᱱᱤ ᱦᱩᱫᱤᱥᱮᱢ ᱩᱨᱩᱢ ᱫᱟᱲᱮᱭᱟᱭ ᱠᱷᱟᱱ ᱜᱮ ᱩᱱᱤ ᱦᱩᱫᱤᱥ ᱜᱮ ᱟᱢ ᱱᱟᱯᱟᱭ ᱰᱟᱦᱟᱨ ᱨᱮ ᱯᱟᱱᱛᱮᱭᱟᱢᱟ᱾ ᱵᱚᱭᱦᱟ, ᱥᱟᱱᱟᱢ ᱢᱟᱹᱱᱢᱤ ᱢᱚᱱᱮ ᱨᱮᱜᱮ ᱢᱤᱫᱴᱟᱝ ᱡᱤᱫ ᱛᱟᱦᱮᱱᱟ᱾ ᱚᱱᱠᱟᱜᱮ ᱟᱢᱟᱜ ᱢᱚᱱᱮ ᱨᱮ ᱡᱟᱦᱟᱸ ᱡᱤᱫ ᱢᱮᱱᱟᱜᱼᱟ, ᱚᱱᱟ ᱡᱤᱫ ᱱᱟᱯᱟᱭ ᱠᱟᱹᱢᱤ ᱨᱮ ᱞᱟᱜᱟᱣ ᱢᱮ᱾ ᱟᱢ ᱱᱟᱯᱟᱭ ᱚᱨᱡᱚᱢ ᱧᱟᱢ ᱜᱮᱭᱟ, ᱟᱢᱮᱢ ᱡᱤᱛᱠᱟᱹᱨᱚᱜ ᱜᱮᱭᱟ᱾ ᱟᱨ ᱟᱢᱮᱢ ᱡᱤᱛᱠᱟᱹᱨ ᱞᱮᱱᱠᱷᱟᱱ ᱤᱧᱟᱹᱜ ᱦᱚᱸ ᱡᱤᱛᱠᱟᱹᱨ, ᱤᱧᱟᱹᱜ ᱦᱚᱸ ᱡᱤᱛᱠᱟᱹᱨ᱾ ᱢᱟ ᱮᱱᱠᱷᱟᱱ ᱵᱚᱭᱦᱟ, ᱟᱢ ᱚᱞᱚᱜ ᱯᱟᱲᱦᱟᱜ ᱮᱢ ᱠᱩᱥᱤᱭᱟᱜ ᱠᱷᱟᱱ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱢᱮ, "ᱚᱞᱚᱜ ᱯᱟᱲᱦᱟᱣ ᱤᱧ ᱫᱩᱞᱟᱹᱲᱟᱜᱼᱟ" ᱢᱮᱱᱛᱮ᱾ ᱟᱨ ᱪᱮᱱᱮᱞ ᱡᱩᱫᱤ ᱟᱹᱣᱨᱤᱢ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱠᱟᱛᱮ ᱜᱮ ᱪᱟᱞᱟᱜ ᱢᱮ᱾ ᱵᱷᱤᱰᱤᱭᱳᱢ ᱠᱩᱥᱤᱭᱟᱠᱟᱫ ᱠᱷᱟᱱ ᱢᱤᱫᱴᱟᱝ ᱞᱟᱭᱤᱠ ᱫᱚ ᱟᱞᱚᱢ ᱦᱤᱲᱤᱧᱟ᱾ ᱟᱨᱦᱚᱸ ᱞᱟᱝ ᱧᱟᱯᱟᱢᱟ ᱫᱚᱥᱟᱨ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾